ᱢᱟᱱᱮ ᱞᱮᱞᱦᱟ ᱟᱵᱚᱨᱮᱱ ᱨᱮᱸᱜᱮᱡ ᱚᱨᱮᱡ ᱦᱚᱲ ᱠᱚ ᱵᱩᱡᱷᱟᱹᱣ ᱠᱟᱛᱮ ᱱᱩᱜᱼᱩ ᱱᱩᱠᱩ ᱠᱚ ᱤᱥᱟᱹᱭᱮᱫ ᱠᱚᱣᱟ, ᱚᱱᱠᱟ ᱤᱥᱟᱹᱭ ᱯᱨᱚᱥᱮᱥ ᱪᱟᱞᱟᱜ ᱠᱟᱱᱟ᱾ ᱥᱚᱝᱵᱤᱫᱷᱟᱱ, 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 ᱥᱚᱝᱵᱤᱫᱷᱟᱱ ᱫᱚ ᱪᱮᱫ? ᱡᱚᱛᱚ ᱦᱚᱲ ᱜᱮᱵᱚᱱ ᱵᱟᱲᱟᱭᱟ᱾ ᱥᱚᱝᱵᱤᱫᱷᱟᱱ ᱨᱮ ᱪᱮᱫ ᱚᱞ ᱠᱟᱱᱟ, ᱪᱮᱫ ᱵᱟᱝ ᱚᱞ ᱠᱟᱱᱟ, ᱛᱤᱱᱟᱹᱜ ᱨᱮ ᱚᱞ ᱠᱟᱱᱟ, ᱛᱤᱱᱟᱹᱜ ᱨᱮ ᱵᱟᱝ ᱚᱞ ᱠᱟᱱᱟ, ᱱᱚᱣᱟ ᱢᱟ ᱡᱚᱛᱚ ᱦᱚᱲ ᱜᱮᱵᱚᱱ ᱵᱟᱲᱟᱭᱟ᱾ ᱡᱩᱫᱤ ᱵᱟᱵᱚᱱ ᱵᱟᱲᱟᱭ ᱠᱷᱟᱡ, ᱤᱱᱟᱹ ᱨᱮ ᱢᱤᱫ ᱤᱧᱟᱹᱜ ᱠᱩᱥᱤ ᱛᱮ ᱤᱧ ᱫᱷᱚᱨᱚᱢ ᱟᱯᱱᱟᱨ ᱫᱟᱲᱮᱭᱟᱜᱼᱟ᱾ ᱱᱚᱣᱟ ᱠᱟᱛᱷᱟᱭ ᱢᱮᱱ ᱠᱟᱫᱟ ᱡᱮ ᱵᱟᱝᱠᱷᱟᱱ ᱡᱟᱦᱟᱸ ᱨᱮᱜᱮ ᱱᱚᱝᱠᱟᱱᱟᱜ ᱦᱚᱲ ᱠᱚ ᱫᱷᱚᱨᱢᱟᱱᱛᱚᱨᱤᱛ ᱠᱚᱣᱟ, ᱜᱮᱞᱮᱧ ᱱᱚᱣᱟ ᱠᱚ ᱵᱟᱲᱟᱭ ᱦᱚᱪᱚᱧᱟ᱾ ᱤᱧ ᱮᱠᱥᱮᱱ ᱤᱧ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳᱧ ᱟᱹᱜᱩ ᱟᱠᱟᱫᱟ, ᱟᱨ ᱚᱱᱟ ᱫᱚ ᱠᱟᱱᱟ ᱤᱥᱟᱹᱭ ᱦᱚᱲ ᱟᱨ ᱥᱟᱹᱨᱤ ᱫᱷᱚᱨᱚᱢ ᱛᱟᱞᱟᱨᱮ ᱠᱚᱱᱴᱨᱳᱵᱷᱟᱨᱥᱤ ᱪᱟᱞᱟᱜ ᱠᱟᱱᱟ᱾ ᱟᱨ ᱚᱱᱟ ᱫᱚ ᱪᱮᱫ ᱞᱮᱠᱟᱛᱮ ᱮᱦᱚᱵ ᱟᱠᱟᱱᱟ, ᱚᱱᱟ ᱫᱚ ᱯᱩᱨᱟᱹ ᱵᱚᱱ ᱵᱟᱰᱟᱭ ᱜᱮᱭᱟ, ᱪᱮᱫᱟᱜ ᱡᱮ ᱚᱱᱟ ᱵᱷᱤᱰᱤᱭᱳ ᱫᱚ ᱟᱯᱞᱳᱰ ᱠᱟᱛᱮ ᱥᱮ ᱚᱱᱠᱟᱱ ᱜᱷᱚᱴᱚᱱᱟ ᱦᱩᱭ ᱠᱟᱛᱮ ᱵᱚᱨᱛᱚᱢᱟᱱ 4 ᱫᱤᱱ ᱜᱟᱱ ᱦᱩᱭᱩᱜ ᱠᱟᱱᱟ᱾ ᱟᱫᱚ ᱚᱱᱟ ᱤᱭᱟᱹ ᱛᱮᱜᱮ ᱛᱮᱦᱮᱧ ᱤᱥᱟᱹᱭ ᱦᱚᱲ ᱠᱚ ᱛᱟᱞᱟᱨᱮ ᱟᱹᱰᱤ ᱦᱮᱱᱚᱥᱛᱟ ᱠᱚ ᱪᱟᱞᱟᱜ ᱠᱟᱱᱟ, ᱟᱹᱰᱤ ᱠᱟᱹᱯᱷᱟᱹᱨᱤ ᱠᱚ ᱪᱟᱞᱟᱜ ᱠᱟᱱᱟ᱾ ᱩᱱᱠᱩ ᱫᱚᱠᱚ ᱩᱱᱠᱩ ᱠᱟᱱᱟ, ᱚᱠᱚᱭ ᱫᱚᱠᱚ ᱢᱮᱛᱟ ᱠᱚ ᱠᱟᱱ ᱥᱟᱹᱨᱤ ᱫᱷᱚᱨᱚᱢ ᱨᱮᱱ ᱠᱚ᱾ ᱟᱫᱚ ᱩᱱᱠᱩ ᱥᱟᱹᱨᱤ ᱫᱷᱚᱨᱚᱢ ᱨᱮᱱ ᱜᱮ ᱛᱮᱦᱮᱧ ᱨᱤᱯᱞᱟᱭ ᱮᱢᱚᱜ ᱞᱟᱹᱜᱤᱫ ᱛᱮ ᱛᱮᱭᱟᱨ ᱪᱩᱠᱟᱹᱣ ᱠᱟᱱᱟ᱾ ᱟᱫᱚ ᱱᱚᱣᱟ ᱡᱤᱥᱩ ᱢᱮᱛᱟᱣ ᱠᱟᱱ ᱭᱩᱴᱩᱵᱽ ᱪᱮᱱᱮᱞ ᱠᱷᱚᱡ ᱩᱱᱠᱩ ᱨᱤᱯᱞᱟᱭ ᱵᱚᱱ ᱮᱢᱟᱣ ᱠᱚᱣᱟ᱾ ᱪᱮᱫᱟᱜ ᱡᱮ ᱩᱱᱠᱩ ᱫᱚ ᱚᱱᱟ ᱡᱟᱭᱜᱟ ᱨᱮ ᱚᱠᱟᱴᱟᱜ ᱫᱚ ᱵᱤᱥᱱᱩᱯᱩᱨ ᱨᱮᱭᱟᱜ ᱵᱟᱵᱩᱰᱤ ᱟᱛᱳ ᱨᱮ ᱚᱱᱟ ᱵᱟᱭᱥᱤ ᱵᱤᱪᱟᱹᱨ ᱦᱩᱭᱱᱟ, ᱟᱨ ᱚᱱᱟ ᱫᱚ ᱤᱥᱟᱹᱭ ᱦᱚᱲ ᱠᱚ ᱛᱟᱞᱟᱨᱮ ᱦᱩᱭᱱᱟ᱾ ᱢᱮᱱᱠᱷᱟᱱ ᱚᱸᱰᱮ ᱠᱚ ᱵᱟᱭᱥᱤ ᱵᱤᱪᱟᱹᱨ ᱮᱱᱟ, ᱢᱮᱱᱠᱷᱟᱱ ᱤᱥᱟᱹᱭ ᱦᱚᱲ ᱫᱚ ᱚᱸᱰᱮ ᱡᱚᱵᱟᱵ ᱮᱢᱚᱜ ᱦᱩᱭᱮᱱ ᱛᱟᱠᱚᱣᱟ᱾ ᱢᱮᱱᱠᱷᱟᱱ ᱵᱷᱤᱰᱤᱭᱳ ᱨᱮ ᱧᱮᱞᱚᱜ ᱞᱮᱠᱟᱛᱮ ᱵᱮᱥᱟᱡᱟᱣ ᱧᱮᱞᱚᱜ ᱠᱟᱱᱟ᱾ ᱟᱨ ᱚᱱᱟ ᱫᱚ ᱪᱮᱫ ᱞᱮᱠᱟ ᱵᱮᱥᱟᱡᱟᱣ ᱧᱮᱞᱚᱜ ᱠᱟᱱᱟ? ᱤᱥᱟᱹᱭ ᱦᱚᱲ ᱫᱚ ᱪᱤᱞᱤ ᱦᱚᱸᱠᱚ ᱵᱟᱝ ᱠᱟᱱᱟ, ᱥᱮ ᱥᱟᱱᱛᱟᱞ ᱫᱚᱠᱚ ᱵᱟᱝ ᱠᱟᱱᱟ, ᱢᱮᱛᱟᱜ ᱢᱮ ᱟᱹᱫᱤᱵᱟᱹᱥᱤ ᱫᱚᱠᱚ ᱵᱟᱝ ᱠᱟᱱᱟ᱾ ᱱᱚᱣᱟ ᱢᱮᱱᱛᱮ ᱩᱱᱠᱩ ᱠᱚ ᱨᱚᱲᱮᱫ ᱠᱟᱱᱟ ᱡᱮ ᱤᱥᱟᱹᱭ ᱫᱷᱚᱨᱚᱢᱮ ᱟᱯᱱᱟᱨ ᱟᱠᱟᱫ ᱛᱮ ᱩᱱᱠᱩ ᱫᱚ ᱮᱴᱟᱜ ᱡᱟᱹᱛ ᱨᱮᱭᱟᱜ ᱫᱷᱚᱨᱚᱢ ᱠᱚ ᱟᱯᱱᱟᱨ ᱟᱠᱟᱫᱟ, ᱚᱱᱟ ᱢᱮᱱᱛᱮ ᱠᱚ ᱨᱚᱲ ᱦᱚᱪᱚᱭᱮᱫ ᱠᱟᱱᱟ᱾ ᱟᱫᱚ ᱱᱚᱣᱟ ᱜᱮ ᱮᱦᱚᱵ ᱠᱷᱚᱱ ᱢᱩᱪᱟᱹᱫ ᱦᱟᱹᱵᱤᱡ ᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱵᱤᱱᱟᱹ ᱥᱠᱤᱯ ᱠᱟᱛᱮ ᱱᱚᱣᱟ ᱵᱷᱤᱰᱤᱭᱳ ᱵᱚᱱ ᱧᱮᱞᱟ᱾ ᱟᱨ ᱡᱩᱫᱤ ᱵᱚᱱ ᱥᱠᱤᱯ ᱡᱟᱦᱟᱸ ᱞᱮᱠᱷᱟᱡ ᱵᱟᱵᱚᱱ ᱵᱩᱡᱷᱟᱹᱣ ᱫᱟᱲᱮᱭᱟᱜᱼᱟ᱾ ᱟᱫᱚ ᱛᱮᱦᱮᱧᱟᱜ ᱵᱷᱤᱰᱤᱭᱳ ᱫᱚ ᱡᱟᱹᱥᱛᱤ ᱞᱟᱢᱵᱟ ᱪᱚᱲᱟ ᱵᱟᱝ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱢᱟᱱᱮ ᱞᱮᱞᱦᱟ ᱟᱵᱚᱨᱮᱱ ᱨᱮᱸᱜᱮᱡ ᱚᱨᱮᱡ ᱦᱚᱲ ᱠᱚ ᱵᱩᱡᱷᱟᱹᱣ ᱠᱟᱛᱮ ᱱᱩᱜᱼᱩ ᱱᱩᱠᱩ ᱠᱚ ᱤᱥᱟᱹᱭᱮᱫ ᱠᱚᱣᱟ, ᱚᱱᱠᱟ ᱤᱥᱟᱹᱭ ᱯᱨᱚᱥᱮᱥ ᱪᱟᱞᱟᱜ ᱠᱟᱱᱟ᱾ ᱟᱵᱚᱨᱮᱱ ᱨᱮᱸᱜᱮᱡ ᱦᱚᱲ ᱵᱩᱡᱷᱟᱹᱣ ᱠᱟᱛᱮ ᱱᱩᱠᱩ ᱠᱚ ᱤᱥᱟᱹᱭᱮᱫ ᱠᱚᱣᱟ, ᱪᱮᱫᱟᱜ ᱡᱮ ᱯᱨᱚᱥᱮᱥ ᱪᱟᱞᱟᱜ ᱠᱟᱱᱟ ᱤᱥᱟᱹᱭᱚᱜ ᱞᱟᱹᱜᱤᱫ ᱛᱮ, ᱥᱮ ᱤᱥᱟᱹᱭ ᱠᱚ ᱞᱟᱹᱜᱤᱫ ᱛᱮ ᱢᱤᱫᱴᱮᱡ ᱟᱹᱰᱤ ᱢᱟᱨᱟᱝ ᱯᱨᱚᱥᱮᱥ ᱪᱟᱞᱟᱜ ᱠᱟᱱᱟ, ᱚᱱᱟ ᱢᱮᱱᱛᱮ ᱱᱩᱠᱩ ᱠᱚ ᱨᱚᱲᱮᱫ ᱠᱟᱱᱟ᱾ ᱟᱫᱚ ᱟᱯᱮ ᱥᱟᱹᱨᱤ ᱫᱷᱚᱨᱚᱢ ᱨᱮᱱ ᱠᱚ, ᱢᱟᱥᱮ ᱯᱨᱚᱢᱟᱱ ᱩᱰᱩᱠ ᱢᱮ᱾ ᱡᱩᱫᱤ ᱯᱨᱚᱢᱟᱱ ᱡᱩᱫᱤ ᱟᱢ ᱴᱷᱮᱱ ᱢᱮᱱᱟᱜᱼᱟ, ᱡᱩᱫᱤ ᱢᱮᱱᱟᱜ ᱠᱷᱟᱡ, ᱫᱮᱱ ᱥᱮ ᱚᱱᱟ ᱥᱟᱹᱵᱩᱛ ᱩᱫᱩᱜ ᱢᱮ᱾ ᱪᱮᱫ ᱟᱢ ᱠᱷᱟᱹᱞᱤ ᱠᱷᱟᱹᱞᱤ ᱛᱮᱢ ᱨᱚᱲ ᱜᱤᱰᱤ ᱠᱟᱜᱼᱟ ᱡᱮ, ᱢᱮᱱᱠᱷᱟᱱ ᱵᱟᱠᱚ ᱤᱥᱟᱹᱭ ᱠᱟᱱᱟ ᱛᱚ, ᱟᱨ ᱠᱚ ᱤᱥᱟᱹᱭ ᱠᱟᱱ ᱨᱮᱦᱚᱸ ᱩᱱᱠᱩ ᱫᱚ ᱪᱮᱫ, ᱩᱱᱠᱩ ᱫᱚ ᱵᱟᱠᱚ ᱡᱚᱵᱚᱨ ᱡᱚᱥᱛᱤ ᱟᱠᱟᱫ ᱠᱚᱣᱟ ᱛᱚ᱾ ᱢᱮᱱᱠᱷᱟᱱ ᱡᱟᱦᱟᱸᱭ ᱠᱚ ᱤᱥᱟᱹᱭᱚᱜ ᱠᱟᱱ, ᱩᱱᱠᱩ ᱫᱚ ᱟᱠᱚᱣᱟᱜ ᱯᱟᱹᱛᱭᱟᱹᱣ, ᱟᱠᱚᱣᱟᱜ ᱵᱤᱥᱣᱟᱹᱥ ᱛᱮᱜᱮ ᱠᱚ ᱤᱥᱟᱹᱭᱚᱜ ᱠᱟᱱᱟ᱾ ᱢᱮᱱᱠᱷᱟᱱ ᱚᱸᱰᱮ ᱡᱟᱦᱟᱱ ᱡᱚᱵᱚᱨ ᱡᱚᱥᱛᱤ ᱜᱮ ᱵᱟᱹᱱᱩᱜᱼᱟ᱾ ᱡᱩᱫᱤ ᱡᱟᱦᱟᱸᱭ ᱠᱚ ᱡᱚᱵᱚᱨ ᱡᱚᱥᱛᱤᱧᱟ, ᱪᱮᱫ ᱤᱧ ᱫᱚᱧ ᱛᱷᱤᱨ ᱠᱚᱜᱼᱟ? ᱡᱟᱦᱟᱸᱭ ᱦᱚᱲᱮ ᱤᱥᱟᱹᱭ ᱦᱚᱪᱚᱭᱮᱫᱮ ᱠᱟᱱᱟ, ᱪᱮᱫ ᱩᱱᱤ ᱫᱚᱭ ᱛᱷᱤᱨ ᱠᱚᱜᱼᱟ? ᱟᱞᱮ ᱞᱮ ᱢᱮᱛᱟ ᱯᱮ ᱠᱷᱟᱡ ᱡᱮ ᱟᱯᱮ ᱤᱥᱟᱹᱭᱚᱜ ᱯᱮ, ᱡᱮ ᱴᱟᱠᱟ ᱯᱚᱭᱥᱟ ᱪᱟᱣᱞᱮ ᱟᱨ ᱥᱮ ᱡᱟᱦᱟᱱᱟᱜ ᱮᱢᱟᱱ ᱛᱮᱭᱟᱜ ᱥᱩᱵᱤᱥᱛᱟ ᱞᱮ ᱮᱢᱟ ᱯᱮᱭᱟ, ᱡᱮ ᱟᱞᱮ ᱫᱚ ᱟᱯᱮ ᱞᱮ ᱢᱮᱛᱟ ᱯᱮ ᱟᱨ ᱟᱯᱮ ᱴᱷᱤᱠ ᱯᱮ ᱟᱹᱭᱠᱟᱹᱣᱟ? ᱟᱨ ᱟᱢᱮᱢ ᱨᱚᱲᱮᱫ ᱠᱟᱱᱟ ᱡᱮ ᱩᱱᱠᱩ ᱠᱚ ᱤᱥᱟᱹᱭ ᱦᱚᱪᱚᱭᱮᱫ ᱠᱚᱣᱟ, ᱚᱱᱟ ᱨᱮᱭᱟᱜ ᱢᱤᱫᱴᱮᱡ ᱯᱨᱚᱥᱮᱥ ᱪᱟᱞᱟᱜ ᱠᱟᱱᱟ᱾ ᱟᱨᱮ ᱤᱥᱟᱹᱭ ᱫᱷᱚᱨᱚᱢᱮ ᱟᱯᱱᱟᱨ ᱟᱠᱟᱫ ᱫᱚ ᱡᱟᱦᱟᱱ ᱯᱨᱚᱥᱮᱥ ᱨᱮᱭᱟᱜ ᱠᱟᱛᱷᱟ ᱜᱮ ᱟᱞᱚᱢ ᱜᱮ᱾ ᱟᱨᱮ ᱟᱢ ᱡᱟᱦᱟᱸᱢ ᱨᱚᱲᱮᱫ ᱠᱟᱱ, ᱱᱚᱣᱟ ᱠᱟᱛᱷᱟ ᱫᱚ ᱟᱹᱰᱤ ᱯᱷᱟᱞᱛᱩ ᱜᱮ ᱢᱮᱛᱟᱣᱟᱛᱟᱢ ᱠᱟᱱᱟ, ᱵᱩᱡᱷᱟᱹᱣ? ᱟᱨᱮ ᱟᱢ ᱚᱠᱟᱨᱮ ᱚᱱᱠᱟᱱ ᱥᱟᱹᱵᱩᱛ ᱮᱢ ᱧᱟᱢ ᱫᱟᱲᱮᱭᱟᱜ ᱠᱟᱱᱟ? ᱠᱷᱟᱹᱞᱤ ᱨᱚᱲ ᱠᱟᱛᱮ ᱦᱩᱭᱩᱜᱼᱟ ᱡᱮ ᱟᱢ ᱴᱷᱮᱱ ᱚᱱᱠᱟᱱ ᱥᱟᱹᱵᱩᱛ ᱢᱮᱱᱟᱜᱼᱟ? ᱫᱮᱱ ᱫᱮᱠᱷᱟᱣ ᱢᱮ᱾ ᱚᱠᱚᱭ ᱠᱚ ᱤᱥᱟᱹᱭ ᱦᱚᱪᱚᱭᱮᱫ ᱠᱚᱣᱟ, ᱩᱱᱠᱩ ᱫᱚᱠᱚ ᱚᱠᱚᱭ ᱠᱚ ᱠᱟᱱᱟ? ᱩᱱᱠᱩᱣᱟᱜ ᱧᱩᱛᱩᱢᱮᱢ ᱨᱚᱲ ᱩᱰᱩᱠᱟ᱾ ᱟᱨ ᱡᱩᱫᱤ ᱵᱟᱢ ᱨᱚᱲ ᱩᱰᱩᱠᱟ, ᱛᱚᱵᱮ ᱟᱢ ᱮᱠ ᱱᱟᱢᱵᱟᱨ ᱮᱲᱮ ᱦᱚᱲ ᱠᱟᱱᱟᱢ ᱭᱟᱹᱭ, ᱤᱧᱤᱧ ᱢᱮᱱ ᱫᱟᱲᱮᱭᱟᱜ ᱠᱟᱱᱟ, ᱵᱩᱡᱷᱟᱹᱣ? ᱟᱢ ᱡᱟᱦᱟᱸᱢ ᱨᱚᱲᱮᱫ ᱠᱟᱱ, ᱟᱢᱤᱧ ᱢᱮᱛᱟᱢ ᱠᱟᱱᱟ ᱤᱧ᱾ ᱤᱥᱟᱹᱭ ᱠᱚᱣᱟᱜ ᱫᱚ, ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱷᱟᱜᱮ ᱢᱮᱫ ᱛᱮᱫᱚ ᱵᱟᱭ ᱧᱮᱞᱟ᱾ ᱦᱮᱸᱭᱟ, ᱦᱮᱸᱭᱟ, ᱡᱟᱦᱟᱸᱭ ᱜᱮ ᱵᱟᱹᱲᱤᱡ ᱦᱚᱲ ᱡᱩᱫᱤ ᱚᱱᱠᱟᱱ ᱠᱚ ᱟᱵᱚ ᱠᱚ ᱛᱟᱞᱟ ᱨᱮᱠᱚ ᱛᱟᱦᱮᱱᱟ ᱥᱮ ᱵᱟᱝ, ᱩᱱᱠᱩ ᱫᱚ ᱵᱟᱠᱚ ᱠᱚᱭᱚᱜ ᱯᱟᱨᱚᱢ ᱠᱚᱣᱟ᱾ ᱪᱮᱫᱟᱜ ᱡᱮ ᱩᱱᱠᱩ ᱫᱚ ᱦᱚᱲ ᱠᱚ ᱵᱷᱤᱸᱫᱟᱹᱲᱮᱫ ᱠᱚᱣᱟ, ᱦᱚᱲ ᱠᱚ ᱡᱚᱨ ᱡᱩᱞᱩᱢᱮᱫ ᱠᱚᱣᱟ, ᱟᱨ ᱩᱱᱠᱩ ᱫᱚ ᱵᱮᱴᱷᱤᱠᱟᱜ ᱠᱚ ᱠᱟᱹᱢᱤᱭᱮᱫᱟ᱾ ᱚᱱᱟ ᱤᱭᱟᱹᱛᱮ ᱩᱱᱠᱩ ᱫᱚ ᱵᱟᱠᱚ ᱧᱮᱞ ᱥᱟᱦᱟᱣ ᱠᱚᱣᱟ᱾ ᱟᱢ ᱴᱷᱤᱠᱟᱜ ᱠᱟᱛᱷᱟ ᱜᱮᱢ ᱨᱚᱲᱮᱫ ᱠᱟᱱᱟ, ᱟᱫᱚ ᱟᱢ ᱯᱨᱚᱢᱟᱱ ᱢᱮᱭᱟ᱾ ᱟᱨᱮ ᱟᱢ ᱵᱟᱢ ᱯᱨᱚᱢᱟᱱ ᱫᱟᱲᱮᱭᱟᱜ ᱠᱟᱱᱟ ᱟᱨ ᱱᱚᱝᱠᱟᱱ ᱠᱟᱛᱷᱟᱢ ᱨᱚᱲᱮᱫ ᱠᱟᱱᱟ, ᱦᱮᱸ? ᱟᱯᱮ ᱞᱮᱠᱟᱱ ᱦᱚᱲ ᱜᱮ ᱛᱷᱚᱨ ᱭᱟ ᱵᱩᱡᱷᱟᱹᱣ ᱞᱟᱹᱜᱤᱫ ᱢᱟ ᱟᱹᱰᱤ ᱢᱩᱥᱠᱤᱞ᱾ ᱟᱯᱮ ᱵᱩᱡᱷᱟᱹᱣ ᱞᱟᱹᱜᱤᱫ ᱠᱩᱨᱩᱢᱩᱴᱩᱭ ᱯᱮ ᱥᱮ, ᱟᱨ ᱵᱟᱝᱠᱷᱟᱡ ᱚᱱᱠᱟᱱᱟᱜ ᱦᱩᱭ ᱞᱮᱱᱠᱷᱟᱡ ᱥᱮ ᱚᱱᱠᱟᱱᱟᱜ ᱪᱟᱞᱟᱣ ᱞᱮᱱᱠᱷᱟᱡ, ᱛᱚᱵᱮ ᱟᱯᱮ ᱯᱮ ᱵᱤᱪᱟᱹᱨ ᱫᱟᱲᱮᱭᱟᱞᱮᱭᱟ᱾ ᱟᱫᱚ ᱟᱞᱮ ᱢᱟ ᱚᱱᱠᱟᱱᱟᱜ ᱢᱟ ᱵᱟᱞᱮ ᱟᱹᱜᱩ ᱟᱠᱟᱫ, ᱟᱨ ᱞᱮ ᱟᱹᱜᱩ ᱟᱠᱟᱫ ᱨᱮᱦᱚᱸ, ᱛᱚᱵᱮ ᱩᱱ ᱥᱚᱢᱚᱭ ᱫᱚ ᱚᱠᱟ ᱨᱮᱯᱮ ᱛᱟᱦᱮᱸ ᱠᱟᱱᱟ? ᱚᱱᱮ ᱠᱚ ᱤᱱᱟᱹᱜ ᱰᱷᱮᱨ ᱠᱚ ᱤᱥᱟᱹᱭᱮᱱ, ᱛᱚᱵᱮ ᱟᱢ ᱚᱱᱟᱢ ᱠᱟᱛᱷᱟᱭᱮᱫ ᱠᱟᱱᱟ? ᱛᱚᱵᱮ ᱩᱱᱠᱩ ᱥᱟᱨᱱᱟ ᱨᱮᱱ ᱢᱮᱛᱟᱣ ᱠᱚᱢ ᱭᱟ, ᱠᱷᱟᱹᱞᱤ ᱤᱥᱟᱹᱭ ᱦᱚᱲᱟᱜ ᱜᱮᱯᱮ ᱧᱮᱞ ᱮᱫᱟ? ᱥᱟᱨᱱᱟ ᱨᱮᱱ ᱫᱚ ᱵᱟᱹᱱᱩᱜ ᱠᱚᱣᱟ, ᱦᱤᱱᱫᱩ ᱨᱮᱱ ᱵᱟᱹᱱᱩᱜ ᱠᱚᱣᱟ, ᱵᱮᱫᱤᱱ ᱨᱮᱱ ᱵᱟᱹᱱᱩᱜ ᱠᱚᱣᱟ, ᱟᱨ ᱮᱴᱟᱜ ᱮᱴᱟᱜ ᱨᱮᱱ ᱵᱟᱹᱱᱩᱜ ᱠᱚᱣᱟ? ᱟᱵᱚ ᱥᱟᱱᱛᱟᱞ ᱜᱮ᱾ ᱟᱯᱮ ᱨᱮᱱ ᱦᱚᱲ ᱵᱩᱡᱷᱟᱹᱣ ᱠᱚᱢ ᱭᱟ, ᱟᱯᱮ ᱨᱮᱱ ᱦᱚᱲ ᱚᱠᱚᱭ ᱫᱚ ᱮᱴᱟᱜ ᱥᱮᱫ ᱠᱚ ᱪᱟᱞᱟᱜ ᱠᱟᱱ, ᱩᱱᱠᱩ ᱵᱩᱡᱷᱟᱹᱣ ᱠᱚᱢ, ᱛᱟᱨ ᱯᱟᱥᱮ ᱟᱞᱮᱢ ᱵᱩᱡᱷᱟᱹᱣ ᱞᱮᱭᱟ᱾ ᱟᱨ ᱟᱯᱱᱟᱨᱟᱜ ᱢᱮᱫ ᱨᱮ ᱜᱟᱱᱠᱮ ᱛᱟᱦᱮᱱ ᱛᱩᱞᱩᱡ ᱟᱨ ᱮᱴᱟᱜ ᱦᱚᱲᱟᱜ ᱜᱟᱱᱠᱮ ᱫᱚᱢ ᱧᱮᱞ ᱩᱨᱩᱢ ᱫᱟ? ᱟᱢᱟᱜ ᱢᱮᱫ ᱨᱮ ᱚᱠᱟᱴᱟᱜ ᱫᱚ ᱠᱟᱛᱚᱨ ᱵᱚᱞᱚ ᱟᱠᱟᱱ, ᱚᱱᱟ ᱫᱚ ᱟᱢ ᱫᱚ ᱵᱟᱢ ᱚᱪᱚᱜ ᱪᱷᱟᱲᱟᱣ ᱫᱟᱲᱮᱭᱟᱜ ᱠᱟᱱᱟ, ᱟᱨ ᱮᱴᱟᱜ ᱦᱚᱲᱮᱢ ᱢᱮᱛᱟᱭ ᱠᱟᱱᱟ, "ᱦᱮᱸᱫᱟ ᱦᱳ ᱵᱚᱭᱦᱟ, ᱦᱟᱯᱮ ᱤᱧ ᱪᱷᱟᱲᱟ ᱦᱚᱪᱚᱣᱟᱹᱧ ᱢᱮ", ᱛᱚᱵᱮ ᱩᱱᱤ ᱚᱪᱚᱜ ᱦᱚᱪᱚᱣᱟᱢ ᱜᱮᱭᱟᱭ? ᱩᱱᱤ ᱢᱟ ᱢᱮᱛᱟᱢ, ᱟᱢᱟᱜ ᱚᱪᱚᱜ ᱛᱟᱢ, ᱛᱟᱨ ᱯᱟᱥᱮ ᱮᱴᱟᱜ ᱦᱚᱲᱟᱜ ᱮᱢ ᱚᱪᱚᱜᱟ᱾ ᱴᱷᱤᱠ ᱚᱱᱠᱟ ᱞᱮᱠᱟᱱᱟᱜ ᱠᱟᱱ ᱜᱮᱭᱟ᱾ ᱚᱠᱚᱭ ᱠᱚ ᱥᱟᱨᱱᱟ ᱫᱷᱚᱨᱚᱢ ᱛᱮᱠᱚ ᱪᱟᱞᱟᱣ ᱠᱟᱱᱟ, ᱩᱱᱠᱩ ᱵᱩᱡᱷᱟᱹᱣ ᱟᱠᱚᱢ, ᱛᱟᱨ ᱯᱟᱥᱮ ᱟᱞᱮᱢ ᱵᱩᱡᱷᱟᱹᱣ ᱟᱞᱮᱭᱟ᱾ ᱟᱞᱮ ᱫᱷᱚᱨᱚᱢ ᱞᱮ ᱟᱯᱱᱟᱨ ᱠᱟᱜ ᱛᱮ ᱵᱚᱞᱮ, ᱚᱱᱟ ᱤᱭᱟᱹᱛᱮ ᱵᱚᱞᱮ ᱵᱟᱯ, ᱥᱚᱢᱟᱡᱽ ᱨᱮᱱ ᱦᱚᱲ ᱫᱚ ᱵᱷᱟᱹᱜᱤ ᱢᱮᱫ ᱛᱮᱫᱚ ᱵᱟᱠᱚ ᱵᱮᱸᱜᱮᱫᱟ᱾ ᱱᱚᱣᱟ ᱠᱟᱛᱷᱟᱭ ᱢᱮᱱ ᱠᱟᱫᱟ ᱡᱮ ᱵᱟᱠᱷᱟᱱ ᱡᱟᱦᱟᱸᱭ ᱜᱮ ᱱᱚᱝᱠᱟᱱᱟᱜ ᱦᱚᱲ ᱡᱩᱫᱤ ᱠᱚ ᱫᱷᱚᱨᱢᱟᱱᱛᱚᱨᱤᱛᱚ ᱠᱚᱣᱟ, ᱜᱮᱞᱮᱧᱡᱟᱨᱤ ᱱᱚᱣᱟ ᱠᱚ ᱵᱟᱲᱟᱭ ᱦᱚᱪᱚᱧᱟ, ᱤᱧ ᱮᱠᱥᱮᱱ ᱤᱧ ᱦᱟᱛᱟᱣᱟ᱾ ᱦᱮᱸ, ᱟᱢᱟᱜ ᱢᱮᱫ ᱥᱟᱢᱟᱝ ᱨᱮ ᱚᱱᱠᱟᱱᱟᱜ ᱦᱩᱭᱩᱜ ᱠᱟᱱᱟ, ᱟᱫᱚ ᱪᱮᱫᱟᱜ ᱛᱚᱵᱮ ᱟᱢ ᱫᱚᱢ ᱛᱷᱤᱨ ᱠᱟᱱᱟ? ᱳᱭ, ᱳᱭ, ᱪᱮᱫᱟᱜ ᱮᱢ ᱛᱷᱤᱨ ᱠᱟᱱᱟ ᱟᱢ? ᱪᱟᱞᱟᱣ ᱠᱟᱛᱮ ᱟᱢ ᱰᱟᱭᱨᱮᱠᱴ ᱚᱠᱚᱭᱴᱟᱜ ᱢᱮᱱ ᱠᱟᱜ ᱢᱮ, ᱩᱱᱤ ᱢᱮᱛᱟᱭ ᱢᱮᱥᱮ᱾ ᱱᱚᱰᱮᱢ ᱨᱚᱲᱮᱫ ᱠᱟᱱᱟ, ᱟᱨᱮ ᱟᱢᱟᱜ ᱢᱮᱫ ᱥᱟᱢᱟᱝ ᱨᱮ ᱚᱱᱠᱟᱱᱟᱜ ᱦᱩᱭᱩᱜ ᱠᱟᱱᱟ, ᱪᱮᱫᱟᱜ ᱮᱢ ᱛᱷᱤᱨ ᱠᱟᱱᱟᱢ? ᱪᱟᱞᱟᱜ ᱢᱮᱥᱮ, ᱚᱠᱚᱭ ᱢᱮᱱ ᱠᱟᱜ ᱢᱮᱭᱟ ᱥᱮ ᱚᱠᱚᱭ ᱢᱟᱱᱟᱭᱮᱫ ᱢᱮ ᱠᱟᱱᱟ? ᱪᱟᱞᱟᱜ ᱢᱮᱥᱮ, ᱚᱠᱚᱭ ᱢᱮᱱ ᱠᱟᱜ ᱢᱮ ᱩᱱᱤ ᱢᱮᱛᱟᱭ ᱢᱮ, ᱮᱠᱥᱮᱱ ᱦᱟᱛᱟᱣ᱾ ᱯᱨᱚᱢᱟᱱ ᱡᱩᱫᱤ ᱵᱟᱢ ᱚᱞᱮᱠᱟ, ᱛᱚᱵᱮ ᱟᱢ ᱚᱱᱟ ᱠᱚ ᱨᱚᱲ ᱫᱚ ᱵᱮᱠᱟᱨ ᱜᱮᱛᱟᱢᱟ, ᱵᱮᱠᱟᱨ᱾ ᱥᱚᱝᱵᱤᱫᱷᱟᱱ ᱨᱮ ᱢᱮᱱᱟᱜ ᱟᱠᱟᱫᱟ, ᱟᱢ ᱫᱷᱚᱨᱚᱢ ᱨᱮᱱᱟᱜ ᱟᱹᱭᱫᱟᱹᱨᱤ ᱢᱮᱱᱟᱜ ᱛᱟᱢᱟ, ᱫᱷᱚᱨᱚᱢ ᱯᱟᱞᱚᱱ ᱨᱮᱱᱟᱜ ᱚᱫᱷᱤᱠᱟᱨ, ᱢᱮᱱᱠᱷᱟᱱ ᱫᱷᱚᱨᱢᱟᱱᱛᱚᱨᱤᱛᱚ ᱨᱮᱱᱟᱜ ᱟᱹᱭᱫᱟᱹᱨ ᱫᱚ ᱵᱟᱹᱱᱩᱜ ᱛᱟᱢᱟ᱾ ᱥᱚᱝᱵᱤᱫᱷᱟᱱ, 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 ᱥᱚᱝᱵᱤᱫᱷᱟᱱ ᱡᱚᱛᱚ ᱦᱚᱲ ᱵᱚᱱ ᱨᱚᱲᱟ᱾ ᱥᱟᱹᱨᱤᱭᱟᱜ ᱫᱚ ᱪᱮᱫ ᱠᱟᱱᱟ, ᱱᱚᱣᱟ ᱵᱩᱡᱷᱟᱹᱣ ᱞᱟᱹᱜᱤᱫ ᱛᱮ ᱪᱮᱥᱴᱟᱭ ᱢᱮ᱾ ᱟᱨ ᱥᱚᱝᱵᱤᱫᱷᱟᱱ ᱨᱮ ᱦᱚᱠ ᱮ ᱤᱢᱟᱹᱧ ᱠᱟᱱᱟ, ᱛᱚᱵᱮ ᱫᱷᱚᱨᱚᱢᱤᱧ ᱟᱯᱱᱟᱨ ᱫᱟᱲᱮᱭᱟᱜᱼᱟ᱾ ᱤᱧᱟᱹᱜ ᱠᱩᱥᱤᱛᱮ ᱫᱷᱚᱨᱚᱢᱤᱧ ᱟᱯᱱᱟᱨ ᱫᱟᱲᱮᱭᱟᱜᱼᱟ᱾ ᱱᱚᱣᱟ ᱢᱟ ᱡᱚᱛᱚ ᱦᱚᱲ ᱜᱮᱵᱚᱱ ᱵᱟᱲᱟᱭ᱾ ᱵᱟᱲᱟᱭ ᱠᱟᱛᱮ ᱨᱮᱦᱚᱸ ᱡᱩᱫᱤ ᱟᱵᱚ ᱫᱚᱵᱚᱱ ᱴᱮᱲᱜᱟᱜᱼᱟ ᱥᱮᱵᱚᱱ ᱴᱷᱮᱱᱴᱟᱭᱟ ᱠᱟᱛᱷᱟ ᱜᱮ, ᱛᱚᱵᱮ ᱱᱚᱰᱮ ᱪᱮᱫ ᱥᱤᱨᱡᱟᱹᱜ ᱠᱟᱱᱟ, ᱱᱚᱣᱟ ᱵᱟᱰᱟᱭ ᱢᱮ ᱟᱢ᱾ ᱟᱨ ᱤᱧ ᱫᱷᱚᱨᱚᱢ ᱡᱩᱫᱤᱧ ᱟᱯᱱᱟᱨ ᱫᱟᱲᱮᱭᱟᱜ ᱠᱟᱱ ᱠᱷᱟᱡ, ᱤᱧᱟᱹᱜ ᱠᱩᱥᱤᱛᱤᱧ ᱟᱯᱱᱟᱨᱮᱫ ᱠᱟᱱᱟ ᱵᱷᱟᱭ, ᱤᱧᱟᱹᱜ ᱠᱩᱥᱤᱛᱮ, ᱢᱮᱱᱠᱷᱟᱱ ᱫᱷᱚᱨᱚᱢ ᱪᱮᱫᱟᱜ ᱵᱟᱹᱧ ᱵᱚᱫᱚᱞ ᱫᱟᱲᱮᱭᱟᱜᱼᱟ? ᱟᱨ ᱥᱚᱝᱵᱤᱫᱷᱟᱱ ᱨᱮ ᱚᱞ ᱢᱮᱱᱟᱜᱼᱟ ᱫᱷᱚᱨᱚᱢ ᱵᱚᱫᱚᱞ ᱨᱮᱭᱟᱜ, ᱥᱮ ᱫᱷᱚᱨᱚᱢᱤᱧ ᱟᱸᱜᱚᱪ ᱫᱟᱲᱮᱭᱟᱜᱼᱟ, ᱛᱚᱵᱮ ᱟᱨ ᱪᱮᱫ ᱪᱤᱠᱟᱹᱣ ᱠᱟᱱᱟ? ᱪᱮᱫ ᱦᱚᱸ ᱵᱟᱝ ᱪᱤᱠᱟᱹᱣ ᱟᱠᱟᱱ, ᱡᱚᱛᱚᱣᱟᱜ ᱜᱮᱪᱚᱝ ᱴᱷᱤᱠ ᱜᱮ᱾ ᱡᱚᱛᱚᱣᱟᱜ ᱴᱷᱤᱠ ᱛᱟᱦᱮᱱ ᱛᱩᱞᱩᱡ ᱟᱨ ᱟᱢ ᱩᱞᱴᱟᱹ ᱯᱟᱞᱴᱟᱢ ᱨᱚᱲᱟ, ᱥᱮ ᱥᱚᱝᱵᱤᱫᱷᱟᱱ, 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 ᱥᱚᱝᱵᱤᱫᱷᱟᱱ ᱫᱚ ᱪᱮᱫ? ᱡᱚᱛᱚ ᱦᱚᱲ ᱜᱮᱠᱚ ᱵᱟᱲᱟᱭᱟ ᱥᱚᱝᱵᱤᱫᱷᱟᱱ ᱨᱮ ᱪᱮᱫ ᱚᱞ ᱠᱟᱱᱟ, ᱪᱮᱫ ᱵᱟᱝ ᱚᱞ ᱠᱟᱱᱟ, ᱛᱤᱱᱟᱹᱜ ᱨᱮ ᱚᱞ ᱠᱟᱱᱟ, ᱛᱤᱱᱟᱹᱜ ᱨᱮ ᱵᱟᱝ ᱚᱞ ᱠᱟᱱᱟ, ᱱᱚᱣᱟ ᱢᱟ ᱡᱚᱛᱚ ᱦᱚᱲ ᱜᱮᱵᱚᱱ ᱵᱟᱲᱟᱭ᱾ ᱡᱩᱫᱤ ᱵᱟᱵᱚᱱ ᱵᱟᱲᱟᱭ ᱠᱷᱟᱡ, ᱤᱱᱟᱹ ᱨᱮ ᱢᱤᱫᱴᱮᱡ ᱛᱮ ᱤᱧᱟᱹᱜ ᱠᱩᱥᱤᱛᱮ ᱤᱧ ᱫᱷᱚᱨᱚᱢᱤᱧ ᱟᱯᱱᱟᱨ ᱫᱟᱲᱮᱭᱟᱜᱼᱟ, ᱥᱚᱝᱵᱤᱫᱷᱟᱱ ᱨᱮ ᱦᱚᱠ ᱮ ᱤᱢᱟᱹᱧ ᱠᱟᱱᱟ ᱤᱧᱟᱹᱜ ᱠᱩᱥᱤᱛᱮ, ᱡᱟᱦᱟᱸᱭ ᱟᱞᱚᱢ ᱡᱚᱵᱚᱨᱡᱚᱥᱛᱤᱭᱮᱭᱟ᱾ ᱢᱮᱱᱠᱷᱟᱱ ᱟᱞᱮ ᱞᱮ ᱢᱮᱱ ᱫᱟᱲᱮᱭᱟᱜᱼᱟ ᱡᱮ ᱪᱮᱫᱟᱜ ᱟᱯᱮ ᱯᱮ ᱫᱷᱟᱢᱠᱟᱣ ᱞᱮ ᱠᱟᱱᱟ, ᱢᱮᱱᱠᱷᱟᱱ ᱟᱯᱮ ᱢᱟ ᱩᱞᱴᱟᱹ ᱛᱮ ᱟᱞᱮ ᱯᱮ ᱢᱮᱛᱟᱣ ᱞᱮ ᱠᱟᱱ, ᱪᱮᱫᱟᱜ ᱫᱷᱚᱨᱚᱢ ᱯᱮ ᱯᱚᱨᱤᱵᱚᱨᱛᱚᱱ ᱠᱮᱫᱟ, ᱪᱮᱫᱟᱜ ᱫᱷᱚᱨᱚᱢ ᱯᱮ ᱯᱚᱨᱤᱵᱚᱨᱛᱚᱱ ᱠᱮᱫᱟ? ᱟᱞᱮ ᱞᱮ ᱢᱮᱱ ᱞᱮᱠᱷᱟᱡ ᱵᱟᱝ, ᱪᱮᱫᱟᱜ ᱡᱮ ᱟᱞᱮ ᱚᱠᱟᱴᱟᱜ ᱫᱷᱚᱨᱚᱢ ᱨᱮ ᱢᱮᱱᱟᱜ ᱞᱮᱭᱟ, ᱢᱮᱱᱟᱜ ᱞᱮ ᱜᱮᱭᱟ, ᱟᱨ ᱵᱟᱞᱮ ᱡᱚᱵᱚᱨᱡᱚᱥᱛᱤ ᱟᱠᱟᱫ ᱠᱚᱣᱟ᱾ ᱟᱹᱰᱤ ᱱᱟᱯᱟᱭ ᱠᱟᱛᱷᱟ᱾ ᱟᱢᱨᱮᱱ ᱟᱭᱳ ᱵᱟᱵᱟ ᱵᱟᱹᱜᱤ ᱠᱟᱛᱮ ᱟᱢ ᱮᱴᱟᱜ ᱟᱨ ᱢᱤᱫᱴᱟᱝ ᱟᱭᱳ ᱵᱟᱵᱟ ᱴᱷᱮᱱ ᱪᱟᱞᱟᱜ ᱠᱟᱱᱟ᱾ ᱟᱨ ᱭᱟᱨ, ᱚᱠᱟ ᱞᱮᱠᱟᱢ ᱠᱟᱛᱷᱟᱢ ᱨᱚᱲᱮᱫ ᱠᱟᱱᱟ? ᱟᱯᱱᱟᱨ ᱨᱮᱱ ᱟᱭᱳ ᱵᱟᱵᱟ ᱵᱟᱹᱜᱤ ᱠᱟᱛᱮ ᱮᱴᱟᱜ ᱨᱮᱱ ᱟᱭᱳ ᱵᱟᱵᱟᱢ ᱯᱟᱱᱛᱮᱭᱮᱫ ᱠᱚᱣᱟ? ᱟᱞᱮᱭᱟᱜ ᱜᱷᱟᱨᱚᱸᱡᱽ ᱨᱮ ᱥᱮ ᱟᱞᱮᱭᱟᱜ ᱚᱲᱟᱜ ᱨᱮᱫᱚ ᱪᱮᱫ ᱟᱯᱱᱟᱨ ᱨᱮᱱ ᱜᱚᱜᱚ ᱵᱟᱵᱟ ᱫᱚ ᱵᱟᱹᱱᱩᱜ ᱠᱚ ᱛᱟᱞᱮᱭᱟ ᱥᱮ ᱪᱮᱫ? ᱟᱯᱱᱟᱨ ᱨᱮᱱ ᱜᱚᱜᱚ ᱵᱟᱵᱟ ᱵᱟᱹᱱᱩᱜ ᱠᱷᱟᱡ ᱤᱱᱟᱹ ᱨᱮ ᱢᱤᱫᱴᱮᱱ ᱨᱚᱲ ᱫᱟᱲᱮᱭᱟᱜᱼᱟ ᱡᱮ ᱩᱱᱠᱩ ᱨᱮᱱ ᱜᱚᱜᱚ ᱵᱟᱵᱟ ᱵᱟᱹᱱᱩᱜ ᱠᱚᱛᱟ ᱠᱚᱣᱟ ᱥᱮ ᱩᱱᱠᱩ ᱨᱮᱱ ᱫᱚ ᱚᱠᱚᱭ ᱦᱚᱸ ᱵᱟᱹᱱᱩᱜ ᱠᱚᱣᱟ᱾ ᱢᱮᱱᱠᱷᱟᱱ ᱦᱤᱡᱩᱜ ᱢᱮ, ᱤᱥᱟᱹᱭᱟᱜ ᱚᱲᱟᱜ ᱨᱮ ᱦᱤᱡᱩᱜ ᱢᱮ ᱟᱨ ᱧᱮᱞ ᱠᱚᱢ ᱩᱱᱠᱩ ᱨᱮᱱ ᱜᱚᱜᱚ ᱵᱟᱵᱟ ᱢᱮᱱᱟᱜ ᱠᱚᱣᱟ ᱥᱮ ᱵᱟᱹᱱᱩᱜ ᱠᱚᱣᱟ᱾ ᱟᱹᱣᱲᱤ ᱥᱟᱹᱣᱲᱤ ᱞᱟᱹᱭ ᱛᱮᱫᱚ ᱡᱟᱦᱟᱱ ᱞᱟᱵᱷ ᱜᱮ ᱵᱟᱹᱱᱩᱜᱼᱟ᱾ ᱛᱚᱵᱮ ᱟᱞᱮ ᱫᱚ ᱚᱠᱟ ᱠᱷᱚᱡ ᱞᱮ ᱡᱟᱱᱟᱢ ᱟᱠᱟᱱᱟ? ᱡᱩᱫᱤ ᱜᱚᱜᱚ ᱵᱟᱵᱟ ᱠᱷᱚᱡ ᱵᱟᱞᱮ ᱡᱟᱱᱟᱢ ᱟᱠᱟᱱ ᱠᱷᱟᱡ, ᱛᱚᱵᱮ ᱟᱞᱮ ᱫᱚ ᱚᱛ ᱠᱷᱚᱡ ᱞᱮ ᱚᱲᱮᱡ ᱩᱰᱩᱠᱱᱟ ᱥᱮ ᱥᱮᱨᱢᱟ ᱠᱷᱚᱡ ᱞᱮ ᱰᱷᱩᱜ ᱢᱟᱨ ᱛᱮᱞᱮ ᱧᱩᱨᱦᱟᱹᱭᱮᱱᱟ? ᱛᱷᱚᱲᱟ ᱜᱟᱱ ᱫᱚ ᱵᱩᱡᱷᱟᱹᱣ ᱞᱟᱹᱜᱤᱫ ᱪᱮᱥᱴᱟᱭ ᱯᱮᱭᱟ ᱟᱯᱮ ᱥᱟᱹᱨᱤ ᱫᱷᱚᱨᱚᱢ ᱨᱮᱱ ᱠᱚ, ᱥᱮ ᱟᱢᱮᱢ ᱨᱚᱲᱮᱫ ᱠᱟᱱ ᱟᱢ ᱵᱩᱡᱷᱟᱹᱣ ᱞᱟᱹᱜᱤᱫ ᱪᱮᱥᱴᱟᱭ ᱢᱮ᱾ ᱟᱞᱮ ᱨᱮᱱ ᱜᱚᱜᱚ ᱵᱟᱵᱟ ᱢᱮᱱᱟᱜ ᱠᱚ ᱛᱩᱞᱩᱡ ᱟᱞᱮ ᱫᱚ ᱮᱴᱟᱜ ᱦᱚᱲ ᱨᱮᱱ ᱜᱚᱜᱚ ᱵᱟᱵᱟ ᱫᱚ ᱵᱟᱞᱮ ᱯᱟᱱᱛᱮ ᱠᱚ ᱜᱮᱭᱟ, ᱪᱮᱫᱟᱜ ᱡᱮ ᱟᱞᱮ ᱨᱮᱱ ᱯᱨᱩᱯᱷᱥ ᱢᱮᱱᱟᱜ ᱠᱚᱣᱟ᱾ ᱟᱞᱮ ᱨᱮᱱ ᱡᱩᱫᱤ ᱵᱟᱠᱚ ᱛᱟᱦᱮᱸ ᱠᱚᱜᱼᱟ, ᱛᱚᱵᱮ ᱤᱧ ᱦᱚᱸ ᱵᱟᱹᱧ ᱦᱟᱨᱟ ᱠᱚᱜᱼᱟ᱾ ᱤᱧ ᱫᱚ ᱚᱠᱟ ᱠᱷᱚᱱᱤᱧ ᱦᱩᱭ ᱠᱚᱜᱼᱟ ᱵᱚᱞᱮ? ᱚᱛ ᱠᱷᱚᱡ ᱫᱚ ᱵᱟᱹᱧ ᱚᱲᱮᱡ ᱩᱰᱩᱠ ᱠᱚᱜᱼᱟ, ᱪᱚᱴ ᱥᱮᱨᱢᱟ ᱠᱷᱚᱡ ᱦᱚᱸ ᱰᱷᱩᱜ ᱢᱟᱨ ᱛᱮᱫᱚ ᱵᱟᱹᱧ ᱧᱩᱨᱦᱟᱹ ᱠᱚᱜᱼᱟ, ᱵᱩᱡᱷᱟᱹᱣ? ᱟᱨ ᱭᱟᱨ, ᱵᱤᱨ ᱨᱮᱱ ᱡᱟᱱᱣᱟᱨ ᱡᱚᱠᱷᱚᱱ ᱠᱚ ᱵᱩᱡᱷᱟᱹᱣ ᱫᱟ, ᱢᱤᱫᱴᱮᱡ ᱫᱟᱨᱮ ᱨᱮ ᱡᱚᱠᱷᱚᱱ ᱟᱭᱢᱟ ᱨᱚᱠᱚᱢ ᱪᱮᱬᱮ ᱠᱚ ᱟᱵ ᱫᱟᱲᱮᱭᱟᱜ ᱠᱟᱱᱟ ᱟᱨ ᱠᱩᱥᱤᱭᱟᱜ ᱨᱟᱹᱥᱠᱟᱹ ᱛᱮ ᱢᱮᱱᱟᱜ ᱠᱚᱣᱟ, ᱩᱱᱠᱩ ᱵᱟᱠᱚ ᱞᱟᱹᱲᱦᱟᱹᱭᱚᱜ ᱠᱟᱱᱟ, ᱩᱱᱠᱩ ᱵᱟᱠᱚ ᱡᱷᱚᱜᱽᱲᱟᱜ ᱠᱟᱱᱟ, ᱟᱨ ᱟᱵᱚ ᱦᱚᱲ ᱵᱚᱱ ᱡᱷᱚᱜᱽᱲᱟ ᱫᱷᱟᱠᱟᱣ ᱪᱟᱵᱟᱣ ᱠᱟᱱᱟ, ᱤᱫᱽᱨᱤ ᱡᱚᱝ ᱠᱟᱱᱟ ᱵᱚᱱ, ᱦᱤᱨᱠᱷᱟᱹ ᱡᱚᱝ ᱠᱟᱱᱟ ᱵᱚᱱ, ᱚᱯᱛᱟ ᱡᱚᱝ ᱠᱟᱱᱟ ᱵᱚᱱ, ᱵᱟᱹᱲᱤᱡ ᱟᱵᱚ ᱠᱚ ᱛᱟᱞᱟᱨᱮ ᱦᱤᱡᱩᱜ ᱠᱟᱱᱟ᱾ ᱚᱠᱚᱭ ᱟᱹᱜᱩᱭᱮᱫ ᱠᱟᱱᱟ? ᱮᱠᱷᱮᱱ ᱜᱮ ᱟᱵᱚ ᱜᱮᱪᱚ ᱵᱚᱱ ᱟᱹᱜᱩᱭᱮᱫ ᱠᱟᱱ᱾ ᱮᱴᱟᱜ ᱡᱟᱹᱛ ᱫᱚ ᱪᱮᱫ? ᱮᱴᱟᱜ ᱡᱟᱹᱛ ᱢᱟ ᱛᱤᱸᱜᱩ ᱠᱟᱛᱮ ᱠᱚ ᱞᱟᱸᱫᱟ ᱟᱵᱚᱱ, ᱧᱮᱞ ᱠᱚᱯᱮ, ᱟᱠᱚ ᱟᱠᱚ ᱜᱮᱠᱚ ᱞᱟᱹᱲᱦᱟᱹᱭᱚᱜ ᱠᱟᱱᱟ, ᱟᱠᱚ ᱟᱠᱚ ᱜᱮᱠᱚ ᱡᱷᱚᱜᱽᱲᱟᱜ ᱠᱟᱱᱟ, ᱟᱠᱚ ᱟᱠᱚ ᱜᱮᱠᱚ ᱠᱟᱹᱯᱷᱟᱹᱨᱤᱭᱟᱹᱜ ᱠᱟᱱᱟ᱾ ᱵᱟᱭᱵᱮᱞ ᱨᱮ ᱚᱞ ᱟᱠᱟᱱᱟ, ᱱᱚᱣᱟ ᱫᱚ ᱡᱟᱹᱨᱩᱲ ᱜᱮ ᱯᱩᱨᱟᱹᱜᱼᱟ᱾ ᱟᱫᱚ ᱟᱢ ᱡᱚᱠᱷᱚᱱ ᱱᱚᱣᱟ ᱵᱷᱤᱰᱤᱭᱳ ᱨᱮ ᱢᱮᱱᱟᱢ ᱠᱷᱟᱡ, ᱟᱢᱮᱢ ᱨᱚᱲ ᱟᱠᱟᱫ, ᱟᱢ ᱡᱩᱫᱤ ᱱᱚᱣᱟ ᱵᱷᱤᱰᱤᱭᱳᱢ ᱧᱮᱞᱮᱫ ᱠᱟᱱ ᱠᱷᱟᱡ, ᱵᱩᱡᱷᱟᱹᱣ ᱡᱚᱝ ᱢᱮ, ᱵᱟᱭᱵᱮᱞ ᱨᱮ ᱚᱞ ᱟᱠᱟᱱ ᱚᱱᱟ ᱫᱚ ᱵᱟᱝ ᱢᱟᱨᱟᱜᱼᱟ, ᱚᱱᱟ ᱚᱞ ᱫᱚ ᱥᱟᱹᱱ ᱞᱟᱹᱭ ᱠᱟᱛᱮ ᱜᱮ ᱚᱱᱟ ᱫᱚ ᱡᱟᱹᱨᱩᱲ ᱜᱮ ᱯᱩᱨᱟᱹᱜᱼᱟ᱾ ᱟᱨ ᱦᱚᱸᱜᱼᱚᱭ ᱯᱩᱨᱟᱹᱣᱮᱱ, ᱫᱷᱚᱨᱚᱢ ᱢᱟ ᱫᱷᱚᱨᱚᱢ ᱵᱤᱨᱩᱫᱷ ᱦᱚᱸᱜᱼᱚᱭ ᱮᱦᱚᱵ ᱟᱠᱟᱱ, ᱡᱟᱹᱛ ᱢᱟ ᱡᱟᱹᱛ ᱵᱤᱨᱩᱫᱷ ᱦᱚᱸᱜᱼᱚᱭ ᱮᱦᱚᱵ ᱟᱠᱟᱱ, ᱨᱟᱡᱚᱥᱴᱤ ᱢᱟ ᱨᱟᱡᱚᱥᱴᱤ ᱵᱤᱨᱩᱫᱷ ᱦᱚᱸᱜᱼᱚᱭ ᱮᱦᱚᱵ ᱟᱠᱟᱱ, ᱫᱤᱥᱚᱢ ᱫᱚ ᱫᱤᱥᱚᱢ ᱵᱤᱨᱩᱫᱷ ᱦᱚᱸᱜᱼᱚᱭ ᱫᱤᱥᱚᱢ ᱵᱤᱨᱩᱫᱷ ᱦᱚᱸ ᱮᱦᱚᱵ ᱟᱠᱟᱱ᱾ ᱟᱵᱚᱣᱟᱜ ᱢᱮᱫ ᱥᱟᱢᱟᱝ ᱨᱮ ᱡᱚᱛᱚᱣᱟᱜ ᱦᱩᱭᱩᱜ ᱠᱟᱱ, ᱧᱮᱞᱚᱜᱚᱜ ᱠᱟᱱ, ᱮᱱᱛᱮ ᱨᱮᱦᱚᱸ ᱟᱵᱚ ᱫᱚ ᱪᱮᱫᱟᱜ ᱚᱱᱠᱟ ᱵᱚᱱ ᱡᱷᱚᱜᱽᱲᱟᱜ ᱠᱟᱱᱟ? ᱪᱮᱫᱟᱜ ᱫᱷᱚᱨᱚᱢ ᱵᱟᱵᱚᱫ ᱨᱮ ᱟᱵᱚ ᱫᱚᱵᱚᱱ ᱠᱟᱹᱯᱷᱟᱹᱨᱤᱭᱟᱹᱜ ᱠᱟᱱᱟ? ᱟᱵᱚ ᱡᱚᱛᱚ ᱦᱚᱲ ᱠᱟᱱ ᱜᱮᱭᱟ ᱵᱚᱱ ᱥᱟᱱᱛᱟᱲ, ᱫᱷᱚᱨᱚᱢ ᱫᱚ ᱵᱟᱵᱚᱱ ᱵᱚᱫᱚᱞ ᱟᱠᱟᱫᱟ, ᱵᱤᱪ ᱠᱚᱢ ᱢᱚᱱ ᱵᱚᱱ ᱵᱚᱫᱚᱞ ᱟᱠᱟᱫᱟ᱾ ᱟᱢ ᱦᱚᱸ ᱢᱚᱱᱮᱢ ᱵᱚᱫᱚᱞ ᱟᱠᱟᱫᱟ, ᱤᱧ ᱦᱚᱸ ᱢᱚᱱᱤᱧ ᱵᱚᱫᱚᱞ ᱟᱠᱟᱫᱟ, ᱦᱟᱹᱱᱤ ᱦᱚᱸ ᱢᱚᱱᱮ ᱵᱚᱫᱚᱞ ᱟᱠᱟᱫᱟ᱾ ᱟᱨ ᱡᱩᱫᱤ ᱵᱟᱵᱚᱱ ᱵᱚᱫᱚᱞ ᱟᱠᱟᱫ ᱠᱷᱟᱡ, ᱦᱟᱹᱱᱤ ᱫᱚ ᱨᱟᱢ ᱥᱟᱹᱫᱷᱩ ᱨᱮ, ᱱᱩᱭ ᱫᱚ ᱡᱷᱚᱴᱤᱭᱟ ᱨᱮ, ᱱᱩᱭ ᱫᱚ ᱵᱤᱫᱤᱱ ᱨᱮ, ᱱᱩᱭ ᱫᱚ ᱥᱟᱨᱱᱟ ᱨᱮ, ᱱᱩᱭ ᱫᱚ ᱥᱟᱹᱨᱤ ᱫᱷᱚᱨᱚᱢ ᱨᱮ, ᱱᱩᱭ ᱫᱚ ᱤᱥᱟᱹᱭ ᱨᱮ᱾ ᱱᱚᱣᱟ ᱫᱚ ᱠᱟᱱᱟ ᱢᱚᱱ ᱵᱚᱫᱚᱞ᱾ ᱟᱢ ᱦᱚᱸᱪᱚ ᱢᱚᱱᱮᱢ ᱵᱚᱫᱚᱞ ᱠᱟᱜ ᱜᱮ᱾ ᱡᱩᱫᱤ ᱢᱚᱱ ᱵᱟᱵᱚᱱ ᱵᱚᱫᱚᱞ ᱟᱠᱟᱫ ᱠᱷᱟᱡ, ᱛᱚᱵᱮ ᱪᱤᱠᱟᱛᱮ ᱮᱴᱟᱜ ᱮᱴᱟᱜ ᱫᱷᱚᱨᱚᱢ ᱨᱮ ᱞᱮᱠᱟᱛᱮ ᱢᱮᱱᱟᱜ ᱵᱚᱱᱟ? ᱟᱨ ᱥᱮ ᱟᱭᱢᱟ ᱮᱴᱟᱜ ᱮᱴᱟᱜ ᱫᱷᱚᱨᱚᱢ ᱨᱮ ᱞᱮᱠᱟᱛᱮ ᱟᱵᱚ ᱢᱮᱱᱟᱜ ᱵᱚᱱᱟ? ᱱᱚᱣᱟ ᱫᱚ ᱥᱟᱢᱟᱱᱱᱚ ᱰᱮ ᱰᱮ ᱠᱟᱛᱷᱟ ᱛᱮ ᱟᱵᱚ ᱫᱚᱵᱚᱱ ᱞᱟᱹᱴᱩᱭᱮᱫ ᱠᱟᱱᱟ᱾ ᱵᱩᱡᱷᱟᱹᱣ ᱫᱟᱲᱮᱭᱟᱜ ᱠᱷᱟᱡ ᱫᱚ ᱱᱚᱝᱠᱟᱱ ᱠᱟᱛᱷᱟ ᱫᱚ ᱵᱟᱝ ᱦᱮᱡ ᱠᱚᱜᱼᱟ᱾ ᱟᱫᱚ ᱵᱩᱡᱷᱟᱹᱣ ᱨᱮ ᱠᱚᱢ ᱵᱮᱥ ᱤᱭᱟᱹ ᱛᱮᱜᱮ ᱟᱵᱚ ᱠᱚ ᱛᱟᱞᱟᱨᱮ ᱱᱚᱝᱠᱟᱱ ᱠᱟᱛᱷᱟ ᱫᱚ ᱦᱤᱡᱩᱜ ᱠᱟᱱᱟ᱾ ᱟᱫᱚ ᱢᱟᱹᱥᱤ ᱥᱚᱢᱟᱡᱽ ᱨᱮᱱ ᱛᱮᱦᱮᱧ ᱵᱚᱱ ᱧᱮᱞ ᱫᱟᱲᱮᱭᱟᱜ ᱠᱟᱱᱟ, ᱛᱮᱦᱮᱧ ᱟᱵᱚ ᱠᱚ ᱛᱟᱞᱟᱨᱮ ᱪᱮᱫ ᱞᱮᱠᱟ ᱦᱮᱱᱚᱥᱛᱟ ᱠᱚ ᱪᱟᱞᱟᱜ ᱠᱟᱱᱟ, ᱟᱫᱚ ᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱵᱩᱡᱷᱟᱹᱣ ᱠᱟᱛᱮ ᱨᱮᱦᱚᱸ ᱟᱯᱮ ᱴᱷᱮᱱ ᱜᱷᱟᱱᱮ ᱵᱟᱨ ᱨᱤᱠᱩᱭᱮᱥᱴ ᱛᱟᱦᱮᱱ ᱠᱟᱱᱟ ᱡᱮ ᱡᱮᱢᱚᱱ ᱵᱚᱱ ᱡᱟᱜᱽᱣᱟᱨᱚᱜ ᱟᱨ ᱱᱚᱝᱠᱟ ᱡᱟᱹᱯᱤᱫ ᱟᱠᱟᱫ ᱟᱞᱚ ᱵᱚᱱ ᱛᱟᱦᱮᱱ᱾ ᱟᱨ ᱵᱟᱝᱠᱷᱟᱱ ᱚᱠᱟ ᱦᱤᱞᱳᱜ ᱪᱚᱝ ᱟᱵᱚ ᱠᱚ ᱛᱟᱞᱟᱨᱮ ᱦᱮᱡ ᱯᱟᱲᱟᱜᱼᱟ, ᱦᱮᱡ ᱢᱟ ᱦᱮᱡ ᱟᱠᱟᱱ ᱜᱮ, ᱟᱨ ᱱᱚᱣᱟ ᱫᱚ ᱪᱮᱫ ᱟᱨᱦᱚᱸ ᱚᱠᱟ ᱞᱮᱠᱟᱱᱟᱜ ᱦᱤᱡᱩᱜᱼᱟ, ᱱᱚᱣᱟ ᱫᱚ ᱵᱟᱵᱚᱱ ᱧᱮᱞ ᱫᱟᱨᱟᱢ ᱫᱟᱲᱮᱭᱟᱜᱼᱟ᱾ ᱚᱱᱟ ᱤᱭᱟᱹᱛᱮ ᱱᱮᱦᱚᱨ ᱟᱵᱚᱱ ᱠᱟᱱᱟ, ᱡᱮᱢᱚᱱ ᱯᱨᱟᱨᱛᱷᱱᱟ, ᱠᱚᱭ ᱵᱤᱱᱛᱤ ᱟᱨ ᱩᱱᱠᱩ ᱥᱟᱶᱛᱮ ᱥᱩᱞᱩᱠ ᱟᱨ ᱥᱟᱱᱛᱤ ᱵᱚᱱ, ᱪᱮᱫᱟᱜ ᱡᱮ ᱵᱟᱭᱵᱮᱞ ᱨᱮ ᱢᱮᱱᱮᱫ ᱠᱟᱱᱟ, ᱟᱰᱮᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱩᱱᱠᱩ ᱵᱟᱠᱚ ᱫᱩᱞᱟᱹᱲ ᱵᱚᱱ ᱨᱮᱦᱚᱸ ᱟᱵᱚ ᱫᱚ ᱩᱱᱠᱩ ᱵᱚᱱ ᱫᱩᱞᱟᱹᱲ ᱠᱚᱣᱟ, ᱢᱮᱱᱠᱷᱟᱱ ᱟᱵᱚ ᱫᱚ ᱚᱱᱟ ᱫᱚ ᱟᱞᱚ ᱵᱚᱱ ᱥᱟᱱ ᱢᱟ᱾ ᱵᱤᱪ ᱠᱚᱢ ᱟᱵᱚ ᱫᱚ ᱩᱱᱠᱩ ᱫᱩᱞᱟᱹᱲ ᱠᱚ ᱡᱟᱹᱨᱩᱲ ᱛᱟᱵᱚᱱᱟ᱾ ᱢᱤᱫ ᱡᱚᱦᱟᱭ ᱛᱷᱟᱯᱟ ᱢᱮ ᱠᱷᱟᱡ ᱟᱵᱚ ᱫᱚᱥᱟᱨᱟᱜ ᱡᱚᱦᱟ ᱥᱟᱢᱟᱝ ᱟᱠᱚ ᱡᱟᱹᱨᱩᱲᱟ᱾ ᱟᱨ ᱡᱩᱫᱤ ᱟᱢᱟᱜ ᱟᱝᱜᱽᱨᱚᱵ ᱮᱨᱮᱡ ᱢᱮ ᱠᱷᱟᱡ ᱟᱢᱟᱜ ᱪᱟᱫᱚᱨ ᱦᱚᱸ ᱮᱢ ᱜᱚᱫ ᱟᱭ ᱢᱮ᱾ ᱟᱢ ᱡᱩᱫᱤ ᱵᱟᱹᱭᱥᱤ ᱡᱟᱭᱜᱟ ᱨᱮ ᱤᱫᱤ ᱢᱮ ᱠᱷᱟᱡ ᱫᱚ ᱟᱢ ᱪᱟᱞᱟᱜ ᱢᱮ᱾ ᱟᱫᱚ ᱛᱮᱦᱮᱧᱟᱜ ᱵᱷᱤᱰᱤᱭᱳ ᱫᱚ ᱱᱮᱸᱰᱮ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾